ᱮᱭᱟᱭ ᱟᱱᱟᱜ ᱡᱷᱟᱲᱠᱷᱚᱸᱰ ᱥᱟᱱᱛᱟᱲᱤ ᱯᱷᱤᱞᱢ ᱯᱷᱮᱥᱴᱤᱵᱷᱟᱞ ᱟᱣᱟᱨᱰ ᱱᱟᱭᱤᱴ ᱠᱟᱹᱢᱤ ᱦᱚᱨᱟ ᱥᱟᱯᱲᱟᱣ ᱠᱟᱱᱟ ᱫᱟᱨᱟᱭ ᱠᱟᱱ 12 ᱮᱯᱨᱤᱞ ᱦᱤᱞᱳᱜ᱾ ᱡᱷᱟᱲᱠᱷᱚᱸᱰ ᱯᱚᱱᱚᱛ ᱨᱮᱭᱟᱜ ᱡᱟᱢᱥᱮᱫᱽᱯᱩᱨ ᱨᱮ ᱢᱮᱱᱟᱜ ᱟᱠᱟᱫ ᱜᱟᱢᱦᱟᱨᱤᱭᱟ ᱥᱟᱞᱰᱤ ᱨᱮ ᱡᱷᱟᱲᱠᱷᱚᱸᱰ ᱥᱟᱱᱛᱟᱲᱤ ᱯᱷᱤᱞᱢ ᱯᱷᱮᱥᱴᱤᱵᱷᱟᱞ ᱟᱣᱟᱨᱰ ᱱᱟᱭᱤᱴ ᱠᱟᱹᱢᱤ ᱦᱚᱨᱟ ᱥᱟᱯᱲᱟᱣ ᱦᱩᱭ ᱟᱠᱟᱱᱟ᱾ ᱱᱚᱣᱟ ᱠᱟᱹᱢᱤ ᱦᱚᱨᱟ ᱨᱮ ᱢᱟᱨᱟᱝ ᱯᱮᱲᱟ ᱞᱮᱠᱟᱛᱮ ᱥᱮᱴᱮᱨᱚᱜᱼᱟᱭ ᱡᱷᱟᱲᱠᱷᱚᱸᱰ ᱯᱚᱱᱚᱛ ᱨᱤᱱᱤᱡ ᱢᱟᱨᱮ ᱥᱤᱨᱟᱹ ᱢᱚᱱᱛᱨᱤ ᱟᱨ ᱵᱟᱝ ᱵᱤᱡᱮᱯᱤ ᱟᱹᱜᱩᱣᱟᱹᱱ ᱪᱟᱢᱯᱟᱭ ᱥᱚᱨᱮᱱ ᱥᱟᱶᱛᱮ ᱥᱟᱱᱛᱟᱲᱤ ᱯᱷᱤᱞᱢ ᱤᱱᱰᱟᱥᱴᱨᱤ ᱨᱮᱱ ᱡᱩᱞᱩᱜ ᱤᱯᱤᱞ᱾ ᱱᱚᱣᱟ ᱡᱟᱦᱟᱸ ᱯᱷᱤᱞᱢ ᱯᱷᱮᱥᱴᱤᱵᱷᱟᱞ ᱦᱩᱭᱩᱜ ᱠᱟᱱᱟ ᱫᱟᱨᱟᱭ ᱠᱟᱱ 12 ᱮᱯᱨᱤᱞ ᱦᱤᱞᱳᱜ, ᱱᱚᱣᱟ ᱵᱟᱵᱚᱛ ᱛᱮ ᱡᱟᱥᱯᱟ ᱨᱤᱱᱤᱡ ᱚᱫᱷᱭᱚᱠᱥ ᱟᱱᱚᱱᱫ ᱠᱩᱢᱟᱨ ᱢᱩᱨᱢᱩ ᱞᱟᱹᱭ ᱠᱟᱫᱟ ᱡᱮ ᱱᱤᱭᱟᱹ ᱥᱮᱨᱢᱟ ᱫᱚ ᱮᱞᱵᱟᱢ, ᱥᱚᱨᱴ ᱯᱷᱤᱞᱢ ᱨᱮᱱ ᱡᱟᱦᱟᱸᱭ ᱟᱨᱴᱤᱥᱴ ᱢᱮᱱᱟᱜ ᱟᱠᱟᱫ ᱠᱚᱣᱟ ᱩᱱᱠᱩ ᱠᱚ ᱥᱚᱢᱢᱟᱱ ᱠᱚᱣᱟ ᱠᱚ᱾ ᱥᱟᱶ ᱥᱟᱶᱛᱮ ᱩᱱᱤ ᱱᱚᱣᱟ ᱦᱚᱸᱭ ᱞᱟᱹᱭ ᱠᱟᱜᱼᱟ ᱡᱮ ᱱᱚᱣᱟ ᱡᱟᱦᱟᱸ ᱯᱷᱤᱞᱢ ᱯᱷᱮᱥᱴᱤᱵᱷᱟᱞ ᱥᱟᱯᱲᱟᱣ ᱦᱩᱭ ᱠᱟᱱᱟ, ᱡᱟᱦᱟᱸ ᱨᱮ ᱡᱷᱟᱲᱠᱷᱚᱸᱰ, ᱳᱰᱤᱥᱟ, ᱪᱷᱚᱛᱤᱥᱜᱚᱲ, ᱣᱮᱥᱴ ᱵᱮᱝᱜᱚᱞ, ᱵᱤᱦᱟᱨ ᱟᱨᱦᱚᱸ ᱮᱢᱟᱱ ᱯᱚᱱᱚᱛ ᱠᱷᱚᱱ ᱠᱟᱞᱟᱠᱟᱨ ᱠᱚ ᱥᱮᱴᱮᱨᱚᱜ ᱛᱟᱦᱮᱱᱟ᱾ ᱥᱟᱶ ᱥᱟᱶᱛᱮ ᱱᱤᱛ ᱦᱟᱹᱵᱤᱡ ᱛᱮ 40 ᱠᱷᱚᱱ ᱦᱚᱸ ᱡᱟᱹᱥᱛᱤ ᱱᱚᱢᱤᱱᱮᱥᱚᱱ ᱦᱩᱭ ᱟᱠᱟᱱᱟ᱾ ᱱᱚᱣᱟ ᱡᱟᱦᱟᱸ ᱯᱷᱤᱞᱢ ᱯᱷᱮᱥᱴᱤᱵᱷᱟᱞ ᱥᱟᱯᱲᱟᱣ ᱦᱩᱭ ᱟᱠᱟᱱᱟ, ᱱᱚᱣᱟ ᱯᱷᱤᱞᱢ ᱯᱷᱮᱥᱴᱤᱵᱷᱟᱞ ᱨᱮ ᱟᱹᱰᱤ ᱜᱟᱱ ᱯᱚᱱᱚᱛ ᱠᱷᱚᱱ ᱜᱮ ᱱᱚᱰᱮ ᱯᱷᱤᱞᱢ ᱠᱚ ᱱᱚᱢᱤᱱᱮᱥᱚᱱ ᱛᱟᱦᱮᱱᱟ᱾ ᱟᱨ ᱡᱟᱦᱟᱸᱭ ᱯᱷᱤᱞᱢ ᱠᱚ ᱱᱚᱢᱤᱱᱮᱥᱚᱱ ᱛᱟᱦᱮᱱᱟ, ᱚᱱᱟ ᱯᱷᱤᱞᱢ ᱧᱮᱞ ᱠᱟᱛᱮ ᱚᱱᱟ ᱯᱷᱤᱞᱢ ᱨᱮᱱ ᱡᱟᱦᱟᱸᱭ ᱠᱟᱞᱟᱠᱟᱨ ᱢᱮᱱᱟᱜ ᱠᱟᱜ ᱠᱚᱣᱟ, ᱢᱮᱱᱫᱚ ᱟᱨᱴᱤᱥᱴ ᱢᱮᱱᱟᱜ ᱠᱟᱜ ᱠᱚᱣᱟ, ᱩᱱᱠᱩ ᱱᱚᱣᱟ ᱥᱟᱱᱛᱟᱲᱤ ᱯᱷᱤᱞᱢ ᱯᱷᱮᱥᱴᱤᱵᱷᱟᱞ ᱨᱮᱭᱟᱜ ᱢᱚᱧᱪᱚ ᱠᱷᱚᱱ ᱥᱤᱨᱯᱟᱹ ᱦᱚᱸᱠᱚ ᱪᱟᱞ ᱟᱠᱚ ᱛᱟᱦᱮᱱᱟ᱾ ᱡᱚᱛᱚ ᱵᱚᱱ ᱵᱟᱲᱟᱭ ᱜᱮᱭᱟ, ᱱᱤᱛᱚᱜ ᱦᱮᱡ ᱥᱮᱴᱮᱨ ᱟᱠᱟᱱᱟ, ᱮᱠᱫᱚᱢ ᱥᱩᱨ ᱩᱛᱟᱹᱨ ᱟᱠᱟᱱᱟ 12 ᱮᱯᱨᱤᱞ 2025 ᱦᱤᱞᱳᱜ᱾ ᱦᱳᱭ, ᱱᱚᱣᱟ ᱦᱤᱞᱳᱜ ᱫᱚ ᱱᱟᱜ ᱟᱵᱚᱣᱟᱜ ᱜᱨᱮᱱᱰ ᱮᱣᱟᱨᱰ ᱱᱟᱭᱤᱴ ᱠᱟᱱᱟ ᱟᱨ ᱱᱚᱣᱟ ᱫᱚ ᱦᱩᱭᱩᱜ ᱠᱟᱱᱟ 7th regional Jharkhand Santali film festival. ᱟᱨ ᱟᱯᱮ ᱡᱚᱛᱚ ᱦᱚᱲᱤᱧ ᱵᱟᱲᱟᱭ ᱦᱚᱪᱚᱭᱮᱫ ᱯᱮᱭᱟ ᱥᱮ ᱱᱚᱣᱟ ᱫᱚ ᱦᱟᱨ, ᱪᱮᱫ ᱞᱮᱠᱟᱧ ᱢᱮᱱᱟ, ᱡᱟᱣ ᱥᱮᱨᱢᱟ ᱜᱮᱞᱮ ᱯᱨᱳᱜᱨᱟᱢ ᱞᱮ ᱫᱚᱦᱚᱭᱟ ᱟᱨ ᱱᱤᱛᱚᱜ ᱫᱚ ᱥᱟᱛᱢᱟ ᱥᱟᱞ ᱞᱮ ᱥᱮᱴᱮᱨ ᱟᱠᱟᱫᱼᱟ᱾ ᱟᱨ ᱱᱚᱣᱟ ᱯᱨᱳᱜᱨᱟᱢ ᱨᱮᱫᱚ ᱱᱟᱜ ᱟᱹᱰᱤᱜᱟᱱ ᱮᱞᱵᱟᱢ, ᱯᱷᱤᱞᱢ ᱡᱚᱛᱚ ᱞᱮᱠᱟᱱᱟᱜ ᱦᱩᱭᱩᱜ ᱠᱟᱱᱟ᱾ ᱟᱨ ᱵᱟᱲᱟᱭ ᱦᱚᱪᱚᱭᱮᱫ ᱯᱮ ᱥᱮ ᱱᱚᱣᱟ ᱫᱚ ᱠᱚᱢ ᱥᱮ ᱠᱚᱢ ᱦᱚ ᱥᱟᱱᱛᱟᱲ ᱢᱮᱥᱟ ᱠᱟᱛᱮ ᱠᱚᱢ ᱥᱮ ᱠᱚᱢ 20ᱴᱤ ᱜᱟᱱ ᱥᱚᱨᱴ ᱯᱷᱤᱞᱢ ᱢᱮᱱᱟᱜᱼᱟ᱾ ᱟᱨ ᱦᱚ ᱥᱟᱱᱛᱟᱲ ᱢᱩᱰᱟᱹ ᱢᱮᱥᱟ ᱠᱟᱛᱮ ᱠᱚᱢ ᱥᱮ ᱠᱚᱢ 60ᱴᱤ ᱜᱟᱱ ᱮᱞᱵᱟᱢ ᱠᱚ, ᱢᱤᱭᱩᱡᱤᱠ ᱮᱞᱵᱟᱢ ᱦᱮᱡ ᱟᱠᱟᱱᱟ᱾ ᱟᱹᱰᱤ ᱨᱟᱹᱥᱠᱟᱹ ᱵᱩᱡᱷᱟᱹᱜ ᱠᱟᱱᱟ ᱡᱮ ᱱᱤᱭᱟᱹ ᱠᱚ ᱫᱤᱱ ᱫᱤᱱ ᱠᱟᱛᱮ ᱢᱤᱫ ᱢᱤᱫᱴᱟᱜ ᱠᱟᱛᱮ ᱮᱞᱵᱟᱢ ᱠᱚ, ᱥᱚᱨᱴ ᱯᱷᱤᱞᱢ ᱠᱚ ᱰᱷᱮᱨ ᱤᱫᱤᱜ ᱠᱟᱱᱟ᱾ ᱟᱨ ᱱᱮᱥ ᱫᱚ ᱥᱯᱮᱥᱟᱞ ᱡᱟᱣ ᱥᱮᱨᱢᱟ ᱞᱮᱠᱟ ᱜᱮ ᱱᱟᱜ ᱱᱚᱣᱟ ᱯᱨᱳᱜᱨᱟᱢ ᱨᱮᱫᱚ ᱡᱟᱦᱟᱸᱭ ᱡᱟᱦᱟᱸ ᱦᱚᱲ ᱞᱮ ᱥᱚᱢᱢᱟᱱᱤᱛ ᱠᱚᱜᱮᱭᱟ᱾ ᱛᱚ ᱱᱮᱥ ᱦᱚᱸ ᱚᱱᱠᱟ ᱜᱮ ᱟᱵᱚ ᱫᱩᱢᱠᱟ ᱦᱩᱭᱱᱟ, ᱳᱰᱤᱥᱟ ᱦᱩᱭᱱᱟ, ᱵᱮᱝᱜᱚᱞ ᱦᱩᱭᱱᱟ, ᱪᱮ ᱦᱚ ᱰᱤᱥᱴᱨᱤᱠᱴ ᱠᱷᱚᱱ ᱥᱟᱱᱛᱟᱲ ᱡᱚᱛᱚ ᱞᱮᱠᱟᱱ ᱟᱨᱴᱤᱥᱴ ᱠᱚ ᱢᱮᱱᱟᱜ ᱠᱚᱣᱟ, ᱡᱟᱦᱟᱸᱭ ᱫᱚ ᱞᱚᱵᱚ ᱦᱟᱸᱥᱫᱟ ᱢᱮᱱᱟᱭᱟ, ᱨᱳᱢᱤᱭᱳ ᱵᱟᱥᱠᱮ ᱢᱮᱱᱟᱭᱟ, ᱚᱱᱠᱟ ᱥᱟᱹᱜᱩᱱ ᱢᱮᱱᱟᱭᱟ, ᱟᱨ ᱫᱩᱢᱠᱟ ᱥᱮᱫ ᱠᱷᱚᱱ ᱟᱝᱜᱤᱥᱴᱮᱱ ᱯᱚᱝᱠᱚᱡᱽ, ᱟᱨ ᱡᱟᱦᱟᱸ ᱟᱵᱚ ᱥᱤᱝᱜᱟᱨ ᱨᱟᱡᱩ ᱥᱚᱨᱮᱱ ᱢᱮᱱᱟᱭᱟ, ᱵᱮᱝᱜᱚᱞ ᱥᱮᱫ ᱠᱷᱚᱱ ᱯᱟᱹᱨᱥᱤ ᱢᱮᱱᱟᱭᱟ, ᱟᱨ ᱦᱚ ᱰᱤᱥᱴᱨᱤᱠᱴ ᱠᱷᱚᱱ ᱫᱤᱯᱤᱠᱟ ᱢᱮᱱᱟᱭᱟ, ᱥᱟᱡᱽᱱᱟ ᱵᱟᱨᱮ ᱢᱮᱱᱟᱭᱟ, ᱚᱠᱥᱚᱭ ᱥᱤᱝ ᱢᱮᱱᱟᱭᱟ, ᱨᱟᱡᱽᱠᱩᱢᱟᱨ ᱯᱩᱨᱛᱤ ᱢᱮᱱᱟᱜ ᱠᱚᱣᱟ, ᱪᱳᱣᱫᱷᱩᱨᱤ ᱢᱩᱱᱰᱟ, ᱚᱱᱮ ᱚᱱᱠᱟ ᱜᱮ ᱟᱭᱢᱟ ᱜᱟᱱ ᱟᱨᱴᱤᱥᱴ ᱠᱚ ᱢᱮᱱᱟᱜ ᱠᱚᱣᱟ᱾ ᱯᱤᱝᱠᱤ ᱢᱩᱱᱰᱟ ᱢᱮᱱᱟᱭᱟ, ᱨᱟᱱᱤᱢ ᱵᱮᱜᱚᱢ ᱢᱮᱱᱟᱭᱟ, ᱟᱵᱚ ᱫᱩᱢᱠᱟ ᱥᱮᱫ ᱠᱷᱚᱱ ᱢᱟᱨᱤᱭᱟᱢ ᱟᱨ ᱯᱩᱱᱟᱢ ᱥᱚᱨᱮᱱ ᱠᱤᱱ ᱢᱮᱱᱟᱜ ᱠᱤᱱᱟ, ᱚᱱᱮ ᱚᱱᱠᱟ ᱜᱮ᱾ ᱥᱟᱶ ᱥᱟᱶᱛᱮ ᱥᱤᱝᱜᱟᱨ ᱞᱚᱜᱮᱱ ᱢᱟᱨᱰᱤ ᱦᱩᱭᱩᱜ ᱠᱟᱱᱟ ᱛᱟᱵᱚ, ᱨᱟᱢ ᱢᱟᱨᱰᱤ, ᱵᱚᱵᱤ ᱥᱤᱝ, ᱩᱱᱠᱩ ᱠᱚ ᱦᱤᱡᱩᱜ ᱠᱟᱱᱟ, ᱩᱱᱠᱩ ᱥᱚᱢᱢᱟᱱ ᱵᱚ ᱮᱢᱟ ᱠᱚ ᱠᱟᱱᱟ᱾ ᱚᱱᱮ ᱚᱱᱠᱟ ᱜᱮ ᱱᱚᱣᱟ ᱯᱨᱳᱜᱨᱟᱢ ᱫᱚ ᱱᱤᱛᱚᱜ ᱠᱚᱢᱯᱞᱤᱴ ᱦᱩᱭ ᱟᱠᱟᱱ ᱜᱮᱭᱟ᱾ ᱱᱚᱜᱼᱚᱭ ᱧᱮᱧᱮᱞ ᱛᱮ ᱟᱨ 3-4 ᱫᱤᱱ ᱜᱮ ᱥᱟᱨᱮᱡ ᱟᱠᱟᱱᱟ᱾ ᱟᱯᱮ ᱥᱟᱱᱟᱢ ᱦᱚᱲ ᱠᱚ ᱟᱹᱞᱤᱧ ᱯᱟᱦᱴᱟ ᱠᱷᱚᱱ ᱫᱚ ᱟᱨ ᱢᱤᱫ ᱫᱷᱟᱣ ᱞᱤᱧ ᱱᱮᱦᱚᱨ ᱯᱮᱭᱟ, ᱱᱚᱣᱟ ᱯᱨᱳᱜᱨᱟᱢ ᱨᱮ ᱡᱚᱛᱚ ᱦᱚᱲ ᱯᱮ ᱱᱮᱣᱛᱟ ᱯᱮ ᱛᱟᱦᱮᱱ ᱠᱟᱱᱟ, ᱦᱤᱡᱩᱜ ᱯᱮ ᱟᱨ ᱱᱚᱣᱟ ᱯᱨᱳᱜᱨᱟᱢ ᱨᱮᱵᱚ ᱮᱱᱮᱡ ᱟᱵᱚ, ᱨᱟᱹᱥᱠᱟᱹᱭᱟᱵᱚ, ᱨᱚᱢᱚᱡᱽ ᱟᱵᱚ᱾ ᱟᱨ ᱟᱯᱮ ᱦᱮᱡ ᱠᱟᱛᱮ ᱜᱮ ᱱᱚᱣᱟ ᱯᱨᱳᱜᱨᱟᱢ ᱫᱚ ᱥᱟᱠᱥᱮᱥᱚᱜᱼᱟ, ᱦᱮᱸ ᱥᱮ? ᱟᱨ ᱱᱚᱣᱟ ᱟᱵᱚ ᱡᱟᱥᱯᱟ ᱨᱮᱱᱟᱜ ᱯᱨᱳᱜᱨᱟᱢ ᱨᱮᱫᱚ ᱢᱟᱨᱟᱝ ᱯᱮᱲᱟ ᱞᱮᱠᱟᱛᱮ ᱱᱟᱦᱟᱜ ᱦᱤᱡᱩᱜ ᱠᱟᱱ ᱛᱟᱵᱚᱣᱟ ᱢᱟᱹᱱ ᱪᱟᱢᱯᱟᱭ ᱥᱚᱨᱮᱱ, ᱟᱨ ᱚᱱᱟ ᱥᱟᱶᱛᱮ ᱥᱟᱹᱨᱟᱹᱭᱠᱮᱞᱟ ᱰᱤᱥᱴᱨᱤᱠᱴ ᱡᱮᱞᱟ ᱨᱮᱱ SDO ᱠᱚ ᱦᱩᱭᱱᱟ ᱥᱮ BDO, DC ᱠᱚ, ᱥᱟᱱᱟᱢ ᱠᱚᱞᱮ ᱱᱮᱣᱛᱟ ᱟᱠᱟᱫ ᱠᱚᱣᱟ᱾ ᱢᱟ ᱛᱚᱵᱮ, ᱱᱚᱣᱟ ᱯᱨᱳᱜᱨᱟᱢ ᱨᱮ ᱱᱟᱦᱟᱜ ᱥᱟᱱᱟᱢ ᱠᱚᱜᱮ, ᱟᱨᱦᱚᱸ ᱟᱨᱴᱤᱥᱴ ᱠᱚᱦᱚᱸ ᱠᱚ ᱦᱤᱡᱩᱜ ᱠᱟᱱᱟ, ᱟᱵᱚ ᱦᱚᱸ ᱥᱮᱴᱮᱨᱚᱜ ᱢᱟᱜᱮ᱾ ᱡᱚᱦᱟᱨ᱾ ᱱᱚᱣᱟ ᱡᱟᱦᱟᱸ ᱯᱷᱤᱞᱢ ᱯᱷᱮᱥᱴᱤᱵᱷᱟᱞ ᱥᱟᱯᱲᱟᱣ ᱦᱩᱭ ᱟᱠᱟᱱᱟ, ᱱᱚᱣᱟ ᱯᱷᱤᱞᱢ ᱯᱷᱮᱥᱴᱤᱵᱷᱟᱞ ᱨᱮ ᱡᱟᱥᱯᱟ ᱨᱤᱱᱤᱡ ᱥᱚᱪᱤᱵᱽ ᱟᱨ ᱵᱟᱝ ᱮᱠᱴᱚᱨ ᱥᱩᱨᱮᱱᱫᱨᱚ ᱴᱩᱰᱩ, ᱚᱫᱷᱭᱚᱠᱥ ᱟᱱᱚᱱᱫ ᱠᱩᱢᱟᱨ ᱢᱩᱨᱢᱩ, ᱨᱟᱡᱩ ᱨᱟᱡᱽ ᱵᱤᱨᱩᱞᱤ, ᱥᱳᱱᱤ ᱢᱩᱨᱢᱩ, ᱞᱳᱠᱮᱥᱚᱨ ᱴᱩᱰᱩ, ᱯᱩᱨᱟᱱ ᱢᱩᱨᱢᱩ, ᱥᱩᱨᱮᱱᱫᱨᱚ ᱴᱩᱰᱩ, ᱨᱟᱡᱽᱠᱩᱢᱟᱨ ᱢᱩᱨᱢᱩ ᱥᱟᱶᱛᱮ ᱟᱨᱦᱚᱸ ᱟᱹᱰᱤ ᱜᱟᱱ ᱥᱤᱱᱮᱢᱟ ᱡᱚᱜᱚᱛ ᱨᱮᱱ ᱡᱟᱦᱟᱸᱭ ᱡᱩᱞᱩᱜ ᱤᱯᱤᱞ ᱢᱮᱱᱟᱜ ᱟᱠᱟᱫ ᱠᱚᱣᱟ, ᱱᱩᱠᱩ ᱠᱚ ᱧᱮᱞ ᱧᱟᱢᱚᱜᱼᱟ᱾ ᱥᱟᱹᱜᱩᱱ ᱫᱟᱨᱟᱢ ᱯᱮᱭᱟᱞᱮ ᱟᱞᱮ, ᱵᱟᱦᱟ ᱢᱟᱞᱟ ᱟᱨᱟᱣᱟᱛᱮ᱾ ᱱᱚᱣᱟ ᱥᱟᱶ ᱥᱟᱶᱛᱮ ᱥᱟᱱᱛᱷᱟᱞᱤ ᱯᱷᱤᱞᱢ ᱡᱟᱜᱟᱛ ᱞᱟᱹᱜᱤᱫ ᱛᱮ ᱱᱚᱝᱠᱟᱱᱟᱜ ᱯᱷᱤᱞᱢ ᱯᱷᱮᱥᱴᱤᱵᱷᱟᱞ ᱫᱚ ᱟᱹᱰᱤ ᱱᱟᱯᱟᱭ ᱦᱩᱭᱩᱜ ᱛᱟᱦᱮᱱᱟ, ᱪᱮᱫᱟᱜ ᱥᱮ ᱱᱤᱛ ᱡᱟᱦᱟᱸ ᱥᱟᱱᱛᱷᱟᱞᱤ ᱯᱷᱤᱞᱢ ᱡᱟᱜᱟᱛ ᱨᱮᱱ ᱡᱟᱦᱟᱸ ᱛᱤᱱᱟᱹᱜ ᱜᱮ ᱠᱟᱞᱟᱠᱟᱨ ᱢᱮᱱᱟᱜ ᱟᱠᱟᱫ ᱠᱚᱣᱟ, ᱢᱮᱱᱫᱚ ᱟᱨᱴᱤᱥᱴ ᱢᱮᱱᱟᱜ ᱟᱠᱟᱫ ᱠᱚᱣᱟ, ᱩᱱᱠᱩ ᱱᱚᱝᱠᱟᱱ ᱯᱷᱮᱥᱴᱤᱵᱷᱟᱞ ᱦᱚᱛᱮᱡ ᱛᱮ ᱟᱠᱚ ᱱᱚᱣᱟ ᱠᱚ ᱵᱟᱰᱟᱭ ᱫᱟᱲᱮᱭᱟᱜᱼᱟ ᱡᱮ ᱛᱤᱱᱟᱹᱜ ᱱᱟᱯᱟᱭ ᱱᱟᱯᱟᱭ ᱟᱞᱮ ᱠᱟᱹᱢᱤ ᱞᱮ ᱠᱚᱨᱟᱣ ᱫᱟᱲᱮᱭᱟᱜ ᱠᱟᱱᱟ᱾ ᱥᱟᱶ ᱥᱟᱶᱛᱮ ᱱᱚᱣᱟ ᱡᱟᱦᱟᱸ ᱯᱷᱤᱞᱢ ᱯᱷᱮᱥᱴᱤᱵᱷᱟᱞ ᱨᱮᱭᱟᱜ ᱢᱚᱧᱪᱚ ᱠᱷᱚᱱᱟᱜ ᱟᱨᱴᱤᱥᱴ ᱠᱚ ᱥᱟᱨᱦᱟᱣ ᱪᱟᱞ ᱟᱠᱚᱣᱟ, ᱢᱮᱱᱫᱚ ᱥᱤᱨᱯᱟᱹ ᱠᱚ ᱪᱟᱞ ᱟᱠᱚᱣᱟ, ᱱᱚᱣᱟ ᱮᱠᱟᱞ ᱫᱟᱨᱟᱭ ᱠᱟᱱ ᱚᱠᱛᱚ ᱨᱮ ᱩᱱᱠᱩ ᱟᱨᱴᱤᱥᱴ ᱠᱚ ᱞᱟᱹᱜᱤᱫ ᱛᱮ ᱟᱹᱰᱤ ᱱᱟᱯᱟᱭᱚᱜᱼᱟ ᱢᱮᱱᱛᱮ ᱦᱚᱸ ᱥᱟᱱᱛᱷᱟᱞᱤ ᱡᱟᱜᱟᱛ ᱨᱮᱱ ᱠᱟᱞᱟᱠᱟᱨ ᱠᱚᱣᱟᱜ ᱞᱟᱹᱭ᱾ ᱵᱤᱭᱩᱨᱳ ᱨᱤᱯᱳᱨᱴ, ᱴᱨᱟᱭᱤᱵᱽ TV᱾